ᱡᱚᱦᱟᱨ ᱜᱮ ᱥᱟᱱᱟᱢ ᱠᱚ, ᱤᱧ ᱥᱮᱫ ᱛᱮ ᱡᱚᱛᱚ ᱦᱚᱲ ᱜᱮ ᱥᱟᱹᱜᱩᱱ ᱥᱮᱛᱟᱜ᱾ ᱛᱚ ᱱᱚᱣᱟ ᱛᱚᱨᱟ ᱛᱮᱦᱮᱧ ᱫᱚ ᱪᱷᱟᱹᱛ ᱨᱮ ᱥᱴᱟᱨᱴ ᱮᱭᱟᱹᱧ᱾ ᱢᱟᱹᱢᱤ ᱛᱟᱹᱱᱤ ᱫᱚ ᱚᱱᱟ ᱞᱩᱜᱽᱲᱤ ᱟᱹᱜᱩ ᱫᱤᱭᱟᱹᱧ ᱛᱮ ᱚᱱᱮ ᱛᱚᱨᱟ ᱨᱟᱠᱟᱵ ᱟᱫᱤᱭᱟᱹᱧ ᱛᱟᱦᱮᱸᱫ, ᱞᱩᱜᱽᱲᱤ ᱛᱟᱥᱮ ᱠᱟᱱᱟ ᱢᱟᱹᱢᱤ᱾ ᱛᱚ ᱛᱮᱦᱮᱧ ᱟᱵᱚ ᱱᱤᱛᱚᱜ ᱮᱦᱚᱵ ᱮᱭᱟ ᱵᱚ᱾ ᱱᱤᱛᱚᱜ ᱱᱟᱦᱟᱜ ᱥᱟᱰᱮ ᱠᱟᱱᱟ ᱠᱟᱹᱡ, ᱚᱱᱮ 11 ᱥᱟᱰᱮ ᱞᱟᱹᱜᱤᱫ ᱱᱟᱦᱟᱜ᱾ ᱚᱱᱛᱮ ᱨᱮ ᱥᱚᱧᱡᱚᱭ ᱚᱱᱟ ᱜᱟᱹᱰᱤ ᱥᱟᱯᱷᱟ ᱠᱟᱱᱟᱭ, ᱟᱯᱮ ᱫᱮᱠᱷᱟᱣ ᱯᱮ ᱠᱟᱱᱟᱭ᱾ ᱩᱱᱤ ᱫᱟᱨᱟ ᱥᱟᱯᱷᱟ ᱠᱟᱱᱟᱭ᱾ ᱦᱟᱱᱮ ᱚᱸᱰᱮ ᱥᱮᱨᱮᱧ ᱪᱟᱹᱞᱩ ᱟᱠᱟᱱ, ᱚᱸᱰᱮ ᱯᱷᱳᱱ ᱱᱚᱜᱼᱚ ᱱᱚᱛᱮ᱾ ᱦᱮᱸ? ᱚᱱᱟ ᱛᱚᱨᱟ ᱱᱚᱰᱮ ᱵᱤᱴᱤ ᱡᱮᱰᱮᱨ ᱟᱠᱟᱱᱟᱭ᱾ ᱵᱟᱝ ᱵᱤᱞ ᱟᱠᱟᱱ ᱚᱱᱟ ᱪᱟᱴᱟᱭ? ᱦᱟᱯᱮ ᱵᱟᱹᱧ ᱵᱤᱞ ᱟᱠᱟᱫᱼᱟ᱾ ᱚᱠᱟ ᱥᱮᱫ? ᱛᱟᱦᱞᱮ ᱱᱚᱣᱟ ᱫᱚ? ᱚᱱᱟ ᱫᱚ ᱛᱟᱦᱮᱸ ᱦᱚᱪᱚ᱾ ᱛᱚ ᱛᱟᱵᱚᱱ ᱱᱤᱛᱚᱜ ᱱᱟᱜ ᱢᱟᱹᱢᱤ ᱞᱩᱜᱽᱲᱤ ᱠᱚ ᱥᱟᱯᱷᱟᱭᱟ ᱟᱨ ᱥᱚᱧᱡᱚᱭ ᱜᱟᱹᱰᱤ ᱥᱟᱯᱷᱟᱭᱟ᱾ ᱛᱚ ᱤᱧᱟᱹᱜ ᱠᱟᱹᱢᱤ ᱫᱚ ᱱᱤᱛᱚᱜ ᱪᱮᱫ ᱦᱚᱸ ᱵᱟᱹᱱᱩᱜᱼᱟ ᱱᱟᱦᱟᱜ᱾ ᱤᱧᱟᱹᱜ ᱢᱤᱫᱴᱤᱡ ᱜᱮ ᱠᱟᱹᱢᱤ, ᱚᱱᱟ ᱫᱚ ᱪᱮᱫ, ᱢᱚᱛᱞᱚᱵ ᱚᱲᱟᱜ ᱨᱮᱭᱟᱜ ᱪᱮᱫ ᱦᱚᱸ ᱠᱟᱹᱢᱤ ᱤᱧᱟᱹᱜ ᱵᱟᱹᱪᱩᱜ ᱟᱱᱟ ᱱᱤᱛᱚᱜ᱾ ᱛᱚ ᱢᱟᱹᱢᱤ ᱠᱟᱹᱡ ᱱᱟᱜ ᱱᱟᱥᱛᱟ ᱵᱟᱝ ᱛᱮᱭᱟᱨ ᱠᱟᱱᱟ, ᱚᱱᱟ ᱛᱮᱭᱟᱨ ᱠᱟᱱᱟ, ᱚᱱᱟ ᱱᱟᱥᱛᱟ ᱡᱚᱢ ᱦᱩᱭᱩᱜᱼᱟ ᱱᱟᱦᱟᱜ᱾ ᱟᱨ ᱱᱤᱛᱚᱜ ᱱᱟᱜ ᱤᱧᱟᱹᱜ ᱫᱚ ᱢᱤᱫᱴᱤᱡ ᱠᱟᱹᱢᱤ ᱜᱮ ᱱᱟᱜ ᱵᱟᱲᱟᱭ ᱜᱮᱭᱟ ᱯᱮ, ᱚᱱᱟᱜᱮ᱾ ᱟᱨ ᱢᱤᱫᱴᱤᱡ ᱤᱭᱟᱹᱧ ᱮᱴᱟᱜ ᱪᱮᱱᱮᱞ ᱞᱟᱹᱜᱤᱫ ᱢᱤᱫᱴᱤᱡ ᱱᱟᱜ ᱵᱷᱤᱰᱤᱭᱳ ᱛᱮᱭᱟᱨᱚᱜ ᱠᱟᱱᱟ, ᱚᱱᱟ ᱨᱮᱭᱟᱜ ᱚᱰᱤᱭᱳ ᱨᱮ ᱠᱟᱹᱡ ᱮᱰᱤᱴᱤᱝ ᱠᱚ ᱦᱮᱱᱟᱜᱼᱟ, ᱚᱱᱟ ᱠᱚ ᱛᱮᱭᱟᱨ ᱦᱩᱭᱩᱜ ᱠᱟᱱᱟ ᱱᱟᱦᱟᱜ᱾ ᱛᱚ ᱚᱱᱟ ᱞᱟᱹᱜᱤᱫ ᱜᱮ ᱱᱟᱜ ᱱᱤᱛᱚᱜ ᱫᱩᱲᱩᱵ ᱠᱟᱹᱱᱟᱹᱧ ᱱᱟᱜ᱾ ᱱᱤᱛᱚᱜ ᱥᱴᱟᱨᱴᱤᱝ ᱞᱚᱜᱚᱱ ᱫᱷᱟᱨᱟ ᱚᱱᱟ ᱵᱷᱤᱰᱤᱭᱳ ᱮᱰᱤᱴᱤᱝ ᱠᱟᱛᱮ, ᱵᱷᱤᱰᱤᱭᱳ ᱫᱚ ᱪᱮᱫ, ᱚᱰᱤᱭᱳ ᱨᱮ ᱠᱟᱹᱢᱤ ᱞᱚᱜᱚᱱ ᱞᱚᱜᱚᱱ ᱠᱟᱹᱢᱤ ᱠᱷᱟᱱ ᱚᱱᱟ ᱵᱷᱤᱰᱤᱭᱳ ᱨᱮ ᱱᱟᱜ ᱠᱟᱢ ᱤᱭᱟᱹ ᱦᱩᱭᱩᱜᱼᱟ᱾ ᱛᱚ ᱚᱱᱟᱜᱮ ᱤᱭᱟᱹ ᱦᱩᱭᱩᱜᱼᱟ ᱱᱟᱦᱟᱜ᱾ ᱛᱟᱯᱮ ᱞᱚᱜᱚᱱ ᱱᱤᱛᱚᱜ ᱜᱮ ᱫᱩᱲᱩᱵ ᱜᱚᱫᱚᱜ ᱟᱵᱚᱱ, ᱚᱱᱟ ᱯᱚᱨᱮ ᱱᱟᱜ ᱟᱵᱚ ᱢᱤᱫᱴᱤᱡ ᱮᱴᱟᱜ ᱠᱟᱹᱢᱤ ᱦᱩᱭᱱᱟ ᱜᱮ, ᱚᱱᱟ ᱫᱚ ᱚᱱᱟ ᱫᱤᱱ ᱨᱮᱭᱟᱜ ᱠᱟᱱᱟ, ᱛᱚ ᱚᱱᱟ ᱤᱭᱟᱹ ᱦᱩᱭᱩᱜᱼᱟ ᱱᱟᱦᱟᱜ᱾ ᱛᱟᱯᱮ ᱱᱤᱛᱚᱜ ᱫᱩᱲᱩᱵ ᱞᱮᱱ ᱜᱮᱵᱚ᱾ ᱱᱤᱛᱚᱜ ᱚᱱᱟ 6 ᱥᱟᱰᱮ ᱞᱮᱠᱟᱱᱟ, 6 ᱥᱟᱰᱮ ᱞᱟᱹᱜᱤᱫ ᱱᱟᱦᱟᱜ᱾ ᱤᱧ ᱱᱤᱛᱚᱜ ᱚᱱᱟ ᱠᱟᱹᱡ ᱚᱱᱟ ᱫᱚᱠᱟᱱ ᱥᱮᱫ ᱪᱟᱞᱟᱜ ᱠᱟᱹᱱᱟᱹᱧ᱾ ᱚᱱᱟ ᱦᱚᱸ ᱠᱟᱹᱡ ᱥᱟᱢᱟᱱ ᱠᱚ, ᱩᱛᱩ ᱠᱚ ᱟᱹᱜᱩ ᱵᱟᱹᱪᱩᱜᱼᱟ, ᱩᱛᱩ ᱠᱚ᱾ ᱮᱱᱟᱝ ᱛᱟᱦᱮᱱ ᱚᱱᱟ ᱤᱧᱟᱹᱜ ᱪᱮᱫ ᱠᱟᱹᱢᱤ ᱠᱟᱱᱟ ᱛᱟᱦᱮᱸ, ᱚᱱᱟ ᱵᱟᱝ ᱜᱟᱱ ᱞᱮᱱᱟ᱾ ᱟᱹᱰᱤ ᱠᱚᱥᱴᱚ ᱠᱟᱱᱟ ᱚᱱᱟ ᱢᱤᱭᱩᱡᱤᱠ ᱮᱰᱤᱴᱤᱝ, ᱟᱹᱰᱤ ᱦᱟᱨᱰᱟ᱾ ᱵᱷᱤᱰᱤᱭᱳ ᱮᱰᱤᱴᱤᱝ ᱠᱷᱚᱱ ᱫᱚ ᱦᱟᱨᱰ ᱫᱚ ᱚᱱᱟ ᱢᱤᱭᱩᱡᱤᱠ ᱮᱰᱤᱴᱤᱝ ᱪᱮ ᱚᱰᱤᱭᱳ ᱮᱰᱤᱴᱤᱝ ᱠᱟᱱ ᱜᱮᱭᱟ, ᱴᱷᱤᱠᱟᱹ ᱩᱛᱟᱹᱨ ᱠᱮᱜᱼᱟᱹᱧ᱾ ᱛᱚ ᱧᱮᱞ ᱦᱩᱭᱩᱜ ᱠᱟᱱᱟ ᱪᱮᱫ ᱞᱮᱠᱟ ᱚᱱᱟ ᱤᱭᱟᱹ ᱦᱩᱭᱩᱜᱼᱟ᱾ ᱛᱚ ᱦᱟᱯᱮ ᱦᱟᱱᱛᱮ ᱠᱟᱹᱡ ᱥᱮᱱ ᱦᱮᱡ ᱞᱮᱱ ᱜᱮ ᱵᱚᱱ, ᱚᱱᱟ ᱥᱟᱢᱟᱱ ᱠᱚ ᱠᱤᱨᱤᱧ ᱟᱹᱜᱩᱭᱟ ᱵᱚ᱾ ᱚᱱᱟ ᱫᱚ ᱛᱟᱦᱮᱸ ᱮᱱᱟᱝ ᱫᱚ ᱛᱟᱢ ᱯᱩᱨᱟᱹ ᱵᱚᱦᱚᱜ ᱠᱚ ᱦᱟᱹᱥᱩ ᱩᱛᱟᱹᱨ, ᱦᱟᱹᱥᱩ ᱩᱛᱟᱹᱨ, ᱦᱟᱹᱥᱩ, ᱦᱟᱹᱥᱩ ᱥᱟᱭ ᱩᱛᱟᱹᱨ ᱠᱤᱫᱤᱧᱟ ᱛᱟᱦᱮᱸᱫ, ᱚᱱᱟ ᱵᱟᱹᱧ ᱢᱮᱱ ᱫᱟᱲᱮᱭᱟᱜᱼᱟ᱾ ᱫᱤᱱ ᱦᱳᱭ ᱛᱚ ᱦᱟᱹᱥᱩ ᱩᱛᱟᱹᱨ ᱠᱤᱫᱤᱧᱟ, ᱦᱟᱹᱥᱩ ᱥᱟᱭ ᱩᱛᱟᱹᱨ ᱠᱤᱫᱤᱧᱟ, ᱚᱱᱟ ᱵᱟᱹᱧ ᱢᱮᱱ ᱫᱟᱲᱮᱭᱟᱜ ᱠᱟᱱᱟ ᱪᱮᱫ ᱞᱮᱠᱟᱛᱮ ᱪᱚ᱾ ᱟᱨ ᱱᱤᱛᱚᱜ ᱦᱟᱯᱮ ᱚᱱᱟ ᱢᱟᱹᱢᱤ ᱦᱚᱸ ᱚᱱᱟ ᱡᱷᱚᱞᱟ ᱧᱟᱢᱟᱹᱧ ᱠᱟᱱᱟᱭ ᱠᱟᱹᱡ, ᱚᱱᱟ ᱵᱚᱥᱛᱟ ᱡᱷᱚᱞᱟ ᱦᱟᱱᱟ ᱮᱴᱟᱜᱟᱜ ᱞᱩᱜᱽᱲᱤ ᱡᱷᱚᱞᱟ ᱪᱮ? ᱵᱟᱝᱜᱮ, ᱞᱩᱜᱽᱲᱤ ᱡᱷᱚᱞᱟ ᱵᱟᱝ ᱧᱟᱢᱮᱫ ᱛᱟᱢ ᱪᱮ? ᱛᱚ ᱞᱩᱜᱽᱲᱤ ᱡᱷᱚᱞᱟ ᱵᱟᱝ ᱧᱟᱢᱮᱫ ᱫᱚ ᱚᱱᱟ ᱵᱚᱥᱛᱟ ᱡᱷᱚᱞᱟ ᱤᱭᱟᱹᱧ ᱠᱟᱱᱟᱭ᱾ ᱪᱮᱫᱟᱜ ᱡᱮ ᱵᱟᱨᱭᱟ ᱡᱷᱚᱞᱟ ᱫᱚᱨᱠᱟᱨᱚᱜ ᱠᱟᱱᱟᱧ᱾ ᱱᱚᱣᱟ ᱛᱚᱨᱟ ᱢᱤᱫᱴᱤᱡ ᱡᱷᱚᱞᱟ ᱤᱫᱤ᱾ ᱱᱚᱣᱟ ᱵᱟᱵᱮᱨ ᱦᱚᱸ᱾ ᱟᱫᱚ ᱪᱮᱫ ᱛᱮ ᱚᱱᱟ ᱴᱟᱨᱦᱟᱜᱼᱟ ᱱᱟᱦᱟᱜ? ᱛᱚ ᱱᱚᱣᱟ ᱫᱚ ᱟᱞᱟᱜᱽ ᱛᱮ ᱧᱟᱢ ᱢᱮ ᱵᱟᱵᱮᱨ ᱫᱚ᱾ ᱚᱸᱰᱮ ᱥᱟᱢᱵᱟ ᱠᱟᱜ ᱢᱮ᱾ ᱟᱢᱟᱜ ᱵᱮᱜᱽ ᱨᱮ ᱥᱟᱢᱵᱟ ᱠᱟᱜ ᱢᱮ᱾ ᱟᱞᱟᱜᱽ ᱴᱷᱮᱱ ᱫᱚᱦᱚ ᱠᱟᱜ᱾ ᱟᱫᱚ ᱱᱚᱰᱮ ᱫᱚᱦᱚ ᱠᱟᱜ ᱢᱮ ᱵᱮᱜᱽ ᱨᱮ᱾ ᱟᱫᱚ ᱚᱱᱟ ᱱᱤᱛᱚᱜ ᱵᱟᱨᱭᱟ ᱚᱱᱟ ᱡᱷᱩᱞᱟᱹ ᱫᱚᱨᱠᱟᱨᱚᱜ ᱠᱟᱱᱟ ᱛᱟᱦᱮᱱ ᱟᱨ ᱢᱤᱫᱴᱤᱡ ᱚᱱᱟ ᱵᱮᱜᱽ ᱨᱮᱦᱚᱸ ᱟᱫᱷᱟ ᱥᱟᱢᱟᱱ ᱫᱚᱦᱚᱭᱟᱹᱧ᱾ ᱛᱚ ᱱᱤᱛᱚᱜ ᱚᱱᱟ ᱵᱚᱥᱛᱟ ᱡᱷᱩᱞᱟᱹ ᱤᱫᱤ ᱠᱟᱱᱟ ᱯᱟᱞᱮ ᱚᱸᱰᱮ ᱜᱮ ᱱᱟᱜ ᱜᱟᱱᱚᱜᱼᱟ᱾ ᱵᱟᱠᱷᱟᱱ ᱫᱚ ᱚᱱᱮ ᱦᱮᱸ ᱪᱮ? ᱚᱸᱰᱮ ᱜᱮ ᱜᱟᱱᱚᱜ ᱜᱮᱭᱟ ᱯᱟᱞᱮ ᱵᱚᱥᱛᱟ ᱡᱷᱩᱞᱟᱹ ᱨᱮᱜᱮ᱾ ᱪᱮᱫ ᱠᱚ? ᱚᱱᱟ ᱵᱮᱜᱽ ᱨᱮᱭᱟᱜ ᱡᱚᱨᱩᱨᱟᱛ ᱵᱟᱝ ᱠᱟᱱᱟ ᱯᱟᱞᱮ ᱤᱧᱟᱹᱜ᱾ ᱫᱚᱠᱟᱱ ᱥᱟᱢᱟᱱ᱾ ᱛᱚ ᱦᱟᱯᱮ ᱥᱮᱱ ᱦᱮᱡ ᱞᱮᱱ ᱜᱮᱵᱚ ᱠᱤᱨᱤᱧ ᱵᱟᱲᱟ ᱠᱟᱛᱮ᱾ ᱛᱚ ᱛᱟᱵᱚᱱ ᱱᱤᱛᱚᱜ ᱦᱮᱡ ᱦᱩᱭᱱᱟ ᱛᱟᱦᱮᱱ ᱚᱱᱟ ᱫᱚᱠᱟᱱ ᱠᱷᱚᱱ ᱟᱨ ᱠᱟᱹᱡ ᱡᱚᱢᱟᱜ ᱠᱚ ᱟᱹᱜᱩ ᱵᱟᱲᱟ ᱞᱮᱫ ᱫᱚᱞᱤᱧ, ᱚᱱᱟ ᱠᱚ ᱡᱚᱢ ᱵᱟᱲᱟ ᱦᱩᱭᱱᱟ ᱠᱟᱹᱡ᱾ ᱦᱟᱯᱮ ᱧᱮᱞ ᱞᱮᱜᱮ ᱵᱚ ᱛᱤᱱᱟᱹᱜ ᱢᱟᱹᱢᱤ ᱤᱥᱤᱱ ᱟᱠᱟᱫ ᱪᱚ᱾ ᱫᱟᱠᱟ ᱫᱚ ᱪᱚᱸᱫᱟ ᱜᱮᱭᱟ? ᱪᱚᱸᱫᱟ ᱠᱟᱱᱟ᱾ ᱞᱩᱜᱽᱲᱤ ᱱᱟ ᱱᱚᱰᱮ ᱟᱞᱚ ᱤᱭᱟᱹᱜ ᱢᱟ ᱞᱟᱹᱜᱤᱫ ᱤᱭᱟᱹ ᱟᱠᱟᱫ᱾ ᱟᱨ ᱱᱚᱣᱟ ᱛᱟᱨᱟ ᱛᱮᱦᱮᱧ ᱫᱚ ᱡᱤᱞ ᱩᱛᱩᱭᱟᱵᱚ᱾ ᱪᱮᱫ ᱠᱩᱥᱤᱛᱮ ᱛᱮᱦᱮᱧ ᱫᱚ ᱡᱤᱞ? ᱡᱚᱢ ᱥᱟᱱᱟᱧ ᱠᱟᱱᱟ ᱤᱧ ᱜᱮ᱾ ᱦᱮᱸ, ᱟᱵᱚ ᱫᱚ ᱱᱟᱦᱟᱜ ᱯᱳᱞᱴᱨᱤ ᱡᱤᱞ ᱜᱮ ᱡᱚᱢ ᱦᱩᱭᱩᱜᱼᱟ, ᱟᱵᱚ ᱫᱮᱥᱤ ᱫᱚ ᱵᱟᱝ ᱠᱟᱱᱟ ᱱᱟᱦᱟᱜ᱾ ᱛᱤᱱᱟᱹᱜ ᱵᱟᱡᱮ ᱛᱮ ᱛᱮᱭᱟᱨᱚᱜ ᱱᱟ? ᱠᱩᱞᱤ ᱢᱮ᱾ ᱱᱤᱛᱚᱜ ᱛᱤᱱᱟᱹᱜ ᱥᱟᱰᱮ ᱠᱟᱱᱟ? 7:40᱾ 9 ᱵᱟᱡᱮ᱾ 9? ᱟᱨ ᱞᱚᱞᱚ ᱞᱚᱞᱚ ᱡᱚᱢᱟᱞᱤᱧ ᱱᱟᱦᱟᱜ᱾ ᱦᱟᱯᱮ ᱱᱟᱦᱟᱜ ᱚᱱᱟ ᱠᱚ ᱤᱥᱤᱱ ᱵᱟᱲᱟ ᱛᱮᱜᱮ ᱱᱟᱦᱟᱜ 9 ᱱᱟᱦᱟᱜ ᱥᱟᱰᱮᱭᱟ᱾ ᱟᱨ ᱱᱤᱛᱚᱜ ᱦᱟᱯᱮ ᱠᱟᱹᱡ ᱟᱨᱦᱚᱸ ᱟᱵᱚ ᱫᱚ ᱚᱱᱟᱜᱮ ᱤᱭᱟᱹᱭᱟᱵᱚ, ᱯᱨᱮᱠᱴᱤᱥ ᱵᱟᱲᱟᱭᱟᱵᱚ᱾ ᱵᱟᱝ, ᱱᱤᱛᱚᱜ ᱜᱮ ᱫᱩᱲᱩᱵ ᱠᱟᱹᱱᱟᱹᱧ ᱱᱟᱦᱟᱜ᱾ ᱱᱮᱛᱟᱨ ᱱᱚᱛᱮ ᱫᱚ ᱧᱩᱛ ᱠᱟᱜ ᱞᱤᱧ ᱫᱤᱱ ᱜᱮ, ᱫᱤᱱᱮ ᱱᱚᱣᱟ ᱨᱩᱢ ᱨᱮᱭᱟᱜ ᱫᱚ ᱱᱚᱣᱟᱴᱟᱜ ᱵᱟᱹᱛᱤ ᱫᱚ ᱤᱬᱤᱡ ᱠᱟᱜ ᱞᱤᱧ, ᱦᱟᱱᱛᱮᱱᱟᱜ ᱜᱮ ᱡᱩᱞ ᱠᱟᱜ ᱞᱤᱧ, ᱪᱮᱫᱟᱜ ᱡᱮ ᱱᱚᱛᱮ ᱨᱮ ᱥᱚᱠᱛᱚ ᱚᱱᱟ ᱵᱟᱹᱛᱤ ᱢᱮᱫ ᱨᱮ ᱪᱮᱦᱨᱟ ᱵᱟᱹᱧ ᱵᱩᱡᱷᱟᱹᱣᱟ᱾ ᱤᱧᱟᱹᱜ ᱯᱷᱳᱱ ᱨᱮᱭᱟᱜ ᱦᱚᱸ ᱵᱨᱟᱭᱤᱴᱱᱮᱥ ᱠᱚ ᱟᱹᱰᱤ ᱠᱟᱹᱡ ᱠᱟᱹᱡ, ᱤᱱᱟᱹ ᱢᱟᱨᱥᱟᱞ ᱛᱮ ᱵᱟᱹᱧ ᱤᱭᱟᱹᱭᱟ, ᱛᱚ ᱱᱚᱝᱠᱟ ᱜᱮ ᱫᱚᱦᱚ ᱠᱟᱜ ᱟᱹᱧ᱾ ᱛᱚ ᱱᱚᱜᱼᱚ ᱱᱚᱝᱠᱟ ᱢᱤᱫ ᱯᱟᱥᱴᱟ ᱫᱚ ᱠᱟᱹᱡ ᱚᱱᱟ ᱰᱟᱨᱠ ᱧᱮᱞᱚᱜ ᱠᱟᱱᱟ, ᱢᱤᱫ ᱯᱟᱥᱴᱟ ᱫᱚ ᱚᱱᱛᱮ ᱟᱹᱰᱤ ᱢᱟᱨᱥᱟᱞ᱾ ᱛᱚ ᱦᱟᱯᱮ ᱱᱤᱛᱚᱜ ᱠᱟᱹᱡ ᱯᱟᱲᱦᱟᱣ ᱵᱟᱲᱟ ᱞᱮᱱ ᱜᱮᱵᱚ᱾ ᱛᱚ ᱛᱟᱵᱚᱱ ᱱᱤᱛᱚᱜ ᱫᱟᱠᱟ ᱠᱚ ᱡᱚᱢ ᱵᱟᱲᱟ ᱦᱩᱭᱱᱟ᱾ ᱚᱱᱟ ᱡᱤᱞ ᱩᱛᱩ ᱛᱟᱞᱮ ᱫᱚ ᱚᱱᱟᱨᱮ ᱛᱟᱢ ᱠᱟᱹᱡ ᱚᱱᱟ ᱟᱹᱞᱩ ᱠᱚ ᱢᱮᱥᱟ ᱧᱚᱜ ᱞᱮᱭᱟ ᱛᱟᱦᱮᱸᱫ, ᱚᱱᱟ ᱠᱚ ᱴᱷᱤᱠᱟᱹᱜ ᱠᱟᱱᱟ ᱛᱟᱦᱮᱸᱫ᱾ ᱯᱮᱦᱞᱤ ᱵᱟᱨ ᱫᱚ ᱪᱮᱫ, ᱢᱚᱛᱞᱚᱵ ᱫᱩᱥᱨᱮ ᱵᱟᱨ ᱡᱚᱢᱮᱭᱟᱹᱧ ᱚᱱᱠᱟ ᱟᱹᱞᱩ ᱢᱮᱥᱟ ᱠᱟᱛᱮ᱾ हाँ, पता नहीं चला। आलू दिया ही नहीं। आलू थोड़ा गिजर किया है, छोटा छोटा नहीं मिला, छोटा छोटा। ᱛᱚ ᱚᱱᱟᱜᱮ ᱛᱟᱦᱮᱸᱫ ᱡᱤᱞ ᱩᱛᱩ ᱨᱮ ᱯᱮᱦᱞᱤ ᱵᱟᱨ ᱞᱮᱠᱟ ᱚᱱᱟ ᱡᱚᱢ ᱩᱰᱩᱠ ᱠᱮᱫᱼᱟ ᱟᱹᱰᱤ ᱫᱤᱱ ᱵᱟᱫ᱾ ᱟᱹᱞᱩ ᱚᱱᱟ ᱱᱟᱜ ᱡᱚᱢ ᱠᱮᱫᱼᱟ ᱚᱱᱟ ᱡᱤᱞ ᱩᱛᱩ ᱥᱟᱞᱟᱜ᱾ ᱛᱚ ᱟᱯᱮ ᱦᱚᱸ ᱯᱟᱞᱮᱱ ᱱᱤᱛᱚᱜ ᱡᱚᱢᱮᱫ ᱜᱮᱭᱟ ᱯᱮ ᱯᱟᱞᱮᱱ ᱪᱮᱫ ᱠᱚᱪᱚ ᱚᱱᱟ ᱱᱟᱥᱛᱟ ᱪᱮ ᱚᱱᱟ ᱛᱤᱠᱤᱱ ᱨᱮᱭᱟᱜ ᱫᱟᱠᱟ ᱠᱚ ᱡᱚᱢ ᱢᱮ ᱯᱮ᱾ ᱛᱚ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫᱟᱹᱧ᱾ ᱛᱚᱠᱷᱟᱱ ᱡᱟᱦᱟᱸᱭ ᱜᱮ ᱚᱱᱟ ᱵᱞᱚᱜ ᱠᱚ ᱠᱩᱥᱤᱭᱟᱜ ᱠᱷᱟᱱ ᱯᱮ ᱛᱮᱦᱮᱧᱟᱜ, ᱛᱚ ᱠᱟᱹᱡ ᱞᱟᱭᱤᱠ ᱠᱟᱜ ᱯᱮ, ᱟᱨ ᱡᱟᱦᱟᱸᱭ ᱜᱮ ᱵᱟᱯᱮ ᱥᱟᱵᱥᱠᱨᱟᱭᱤᱵ ᱟᱠᱟᱫᱟ, ᱥᱟᱵᱥᱠᱨᱟᱭᱤᱵ ᱠᱟᱜ ᱯᱮ᱾ ᱛᱚ ᱤᱧ ᱥᱟᱶᱛᱮ ᱡᱚᱛᱚ ᱦᱚᱲ ᱜᱮ ᱥᱟᱹᱜᱩᱱ ᱧᱤᱫᱟᱹ᱾